ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱟᱪᱪᱷᱟ, ᱦᱟᱱᱟ ᱤᱭᱟᱹ ᱠᱤᱨᱤᱧ᱾ ᱯᱚᱭᱥᱟ, ᱯᱚᱭᱥᱟ ᱛᱮᱭᱟ᱾ ᱚᱠᱟᱭᱮᱱᱟ ᱩᱱᱤ ᱵᱟᱹᱵᱩ ᱜᱤᱫᱽᱨᱟᱹ, ᱦᱟᱱᱮ ᱚᱠᱟᱭᱮᱱᱟ, ᱚᱠᱟᱭᱮᱱᱟ? ᱥᱚᱡᱷᱮ ᱟᱢᱟᱜ ᱢᱤᱫ ᱤᱭᱟᱹ᱾ Side, side. ᱠᱷᱟᱧᱪᱟ ᱢᱮ ᱪᱮᱫ? ᱵᱮᱥᱤ ᱵᱮᱥᱤ ᱠᱷᱟᱧᱪᱟ ᱫᱚ ᱫᱟᱹᱛᱟᱹᱱᱤ ᱪᱮᱛᱟᱱ ᱨᱮ᱾ ᱦᱳᱭ᱾ ᱴᱷᱤᱠ᱾ ᱡᱟᱸᱜᱟ ᱠᱟᱹᱴᱤᱡ ᱢᱮ᱾ ᱦᱳᱭ᱾ ᱵᱟᱝ ᱪᱟᱞᱟᱜ ᱠᱟᱱ ᱛᱟᱦᱮᱸᱫ᱾ ᱵᱚᱞ ᱠᱷᱮᱞ ᱯᱞᱮᱭᱟᱨ ᱠᱟᱱᱟ᱾ ᱫᱚᱦᱚ ᱠᱟᱛᱮ᱾ ᱢᱟᱹᱡᱷᱤ ᱵᱟᱵᱟ, ᱦᱮᱸ᱾ ᱰᱩᱵᱩᱡᱚᱜ ᱢᱮ ᱫᱚ᱾ ᱫᱚ, ᱟᱹᱵᱤᱱᱟᱜ ᱫᱚ᱾ ᱦᱤᱡᱩᱜ ᱢᱮ᱾ ᱱᱚᱜᱼᱚᱭ ᱛᱟᱢ, ᱱᱚᱣᱟ ᱚᱱᱛᱮ ᱤᱫᱤ ᱛᱟᱢ, ᱱᱚᱣᱟ ᱟᱢᱟᱜ᱾ ᱱᱚᱣᱟ ᱫᱷᱟᱨᱮ ᱛᱟᱢ, ᱚᱱᱟ ᱫᱷᱟᱨᱮ᱾ ᱚᱱᱟᱢ ᱡᱚᱫ ᱢᱤᱫ ᱫᱷᱟᱨᱮ ᱢᱮ, ᱡᱟᱦᱟᱸᱭ ᱟᱛᱳ ᱨᱮ ᱦᱮᱱᱟᱜ ᱠᱚ ᱠᱷᱟᱱ ᱠᱚ ᱤᱭᱟᱹ᱾ ᱚᱱᱟ ᱡᱚᱫ ᱛᱮᱢ ᱛᱩᱯᱩᱱ ᱱᱟ᱾ ᱟᱪᱪᱷᱟ, ᱢᱟ ᱵᱤᱱ᱾ ᱠᱟᱪᱷᱟᱭ ᱢᱮ᱾ ᱫᱚᱦᱚᱭ ᱠᱟᱸᱪᱟ ᱢᱟᱨᱟᱝᱟᱜ ᱵᱟᱹᱱᱩᱜ ᱛᱟᱢᱟ᱾ ᱫᱚᱦᱚ ᱠᱟᱜ ᱢᱮ, ᱟᱢᱟᱜ ᱵᱟᱹᱱᱩᱜᱼᱟ, ᱴᱷᱤᱠ ᱜᱮᱭᱟ᱾ ᱢᱟᱨᱟᱝ ᱜᱮᱭᱟ᱾ ᱠᱟᱸᱪᱟ ᱢᱟᱨᱟᱝ ᱵᱟᱹᱱᱩᱜᱼᱟ᱾ ᱴᱷᱤᱠ ᱜᱮᱭᱟ, ᱢᱟ ᱴᱷᱤᱠ᱾ ᱤᱱᱟᱹ ᱛᱮᱜᱮ, ᱤᱱᱟᱹ ᱛᱮᱜᱮ᱾ ᱟᱴᱷᱮᱡ ᱛᱮ ᱢᱟᱨᱟᱝ᱾ ᱞᱮᱸᱜᱟ ᱛᱤ ᱛᱮ᱾ ᱦᱟᱹᱴᱤᱧᱟᱢ ᱛᱚ, ᱦᱟᱱᱟ ᱦᱟᱱᱟ ᱠᱚᱢ ᱩᱰᱩᱠᱟ ᱛᱚ᱾ ᱥᱟᱶᱛᱮ ᱧᱮᱞᱟᱢ᱾ ᱦᱳᱭ᱾ ᱵᱚᱦᱚᱜ ᱨᱮ ᱢᱟᱲᱟᱜ ᱫᱚ ᱛᱟᱦᱞᱮ᱾ ᱢᱟ᱾ ᱦᱟᱯᱮ ᱛᱟᱭᱚᱢ ᱛᱮ, ᱛᱟᱭᱚᱢ᱾ ᱱᱩᱠᱩᱣᱟᱜ ᱦᱩᱭ ᱱᱤᱭᱟᱹ᱾ ᱦᱤᱡᱩᱜ ᱟᱠᱚ, ᱦᱤᱡᱩᱜ ᱟᱠᱚ, ᱟᱵᱚᱨᱮᱱ ᱜᱮ ᱡᱚᱛᱚ᱾ ᱟᱵᱚ ᱜᱮᱛᱚ, ᱡᱚᱛᱚ ᱟᱵᱚ ᱠᱟᱱᱟ ᱵᱚᱱ᱾ ᱠᱷᱮᱨᱣᱟᱞ ᱦᱚᱯᱚᱱ᱾ ᱯᱤᱞᱪᱩ ᱦᱟᱲᱟᱢ᱾ ᱠᱚᱲᱟ ᱞᱮᱠᱟ ᱫᱟᱹᱛᱟᱹᱱᱤ ᱥᱟᱵ ᱢᱮ᱾ ᱡᱚᱡᱚᱢ ᱛᱤ ᱛᱮ᱾ ᱦᱳᱭ᱾ ᱦᱟᱸᱰᱮ ᱵᱷᱤᱲᱟᱹᱣ ᱢᱮ᱾ ᱢᱟᱨᱟᱝ ᱵᱩᱨᱩ ᱴᱷᱮᱡ᱾ ᱚᱱᱠᱟ ᱫᱚ ᱵᱟᱝ, ᱦᱟᱸᱰᱮ, ᱦᱟᱸᱰᱮ, ᱦᱟᱸᱰᱮ ᱪᱮᱛᱟᱱ ᱨᱮ᱾ ᱦᱳᱭ᱾ ᱟᱫᱚ ᱡᱟᱭᱦᱳᱠ, ᱥᱟᱱᱟᱢ ᱠᱚᱜᱮ ᱛᱮᱦᱮᱧ ᱵᱤᱡᱚᱭ ᱥᱚᱨᱮᱱ ᱵᱚᱱ ᱜᱚᱲᱚ ᱠᱟᱣᱫᱮᱭᱟ, ᱩᱱᱤᱭᱟᱜ ᱫᱩᱠ ᱛᱮ ᱟᱵᱚ ᱵᱚᱱ ᱫᱩᱠ ᱠᱟᱱᱟ᱾ ᱟᱫᱚ ᱱᱩᱭᱟᱜ ᱱᱟᱯᱟᱭ ᱞᱟᱹᱜᱤᱫ ᱛᱮ ᱡᱚᱛᱚ ᱦᱚᱲ ᱠᱚᱜᱮ ᱵᱚᱱ ᱵᱟᱠᱷᱮᱲ ᱛᱟᱭᱟ, ᱡᱟᱛᱮ ᱱᱚᱣᱟ ᱠᱟᱹᱢᱤ ᱡᱚᱛᱚ ᱠᱚᱛᱮ ᱵᱚᱱ ᱱᱟᱯᱟᱭ ᱛᱮ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱢᱟᱨᱟᱝ ᱵᱩᱨᱩ᱾ ᱢᱟᱨᱟᱝ ᱵᱩᱨᱩ᱾ ᱢᱟ ᱜᱚᱸᱥᱟᱭ᱾ ᱢᱟ ᱜᱚᱸᱥᱟᱭ᱾ ᱛᱮᱦᱮᱧ ᱫᱚ᱾ ᱛᱮᱦᱮᱧ ᱫᱚ᱾ ᱥᱚᱨᱮᱱ ᱠᱚᱣᱟᱜ᱾ ᱥᱚᱨᱮᱱ ᱠᱚᱣᱟᱜ᱾ ᱜᱩᱥᱴᱤ ᱨᱮ᱾ ᱜᱩᱥᱴᱤ ᱨᱮ᱾ ᱛᱮᱞ ᱱᱟᱦᱟᱱ᱾ ᱛᱮᱞ ᱱᱟᱦᱟᱱ᱾ ᱧᱩᱛᱩᱢ ᱛᱮ᱾ ᱧᱩᱛᱩᱢ ᱛᱮ᱾ ᱛᱮᱞᱠᱩᱯᱤ᱾ ᱛᱮᱞᱠᱩᱯᱤ᱾ ᱜᱟᱹᱭᱟᱹ ᱜᱷᱟᱴ ᱨᱮ᱾ ᱜᱟᱹᱭᱟᱹ ᱜᱷᱟᱴ ᱨᱮ᱾ ᱫᱟᱹᱛᱟᱹᱱᱤ ᱛᱮ᱾ ᱫᱟᱹᱛᱟᱹᱱᱤ ᱛᱮ᱾ ᱫᱟᱹᱛᱟᱹᱱᱤ ᱠᱚᱜ ᱢᱮ᱾ ᱫᱟᱹᱛᱟᱹᱱᱤ ᱠᱚᱜ ᱢᱮ᱾ ᱟᱵ ᱠᱚᱜ ᱢᱮ᱾ ᱟᱵ ᱠᱚᱜ ᱢᱮ᱾ ᱦᱩᱛᱩᱢ ᱠᱚᱜ ᱢᱮ᱾ ᱦᱩᱛᱩᱢ ᱠᱚᱜ ᱢᱮ᱾ ᱯᱷᱟᱨᱪᱟ ᱠᱚᱜ ᱢᱮ᱾ ᱯᱷᱟᱨᱪᱟ ᱠᱚᱜ ᱢᱮ᱾ ᱯᱷᱟᱹᱨᱪᱤ ᱠᱚᱜ ᱢᱮ᱾ ᱯᱷᱟᱹᱨᱪᱤ ᱠᱚᱜ ᱢᱮ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱢᱟᱨᱟᱝ ᱵᱩᱨᱩ᱾ ᱢᱟᱨᱟᱝ ᱵᱩᱨᱩ᱾ ᱟᱢ ᱱᱤᱭᱟᱹ ᱜᱮ᱾ ᱟᱢ ᱱᱤᱭᱟᱹ ᱜᱮ᱾ ᱟᱞᱮ ᱫᱚ ᱜᱚᱸᱥᱟᱭ᱾ ᱟᱞᱮ ᱫᱚ ᱜᱚᱸᱥᱟᱭ᱾ ᱡᱚᱦᱟᱨ᱾ ᱡᱚᱦᱟᱨ᱾ ᱫᱚᱦᱚᱭ ᱢᱮ, ᱪᱮᱫ ᱠᱟᱛᱷᱟ ᱛᱟᱦᱮᱸ ᱠᱟᱱᱟ ᱚᱱᱟ ᱠᱟᱛᱷᱟ? ᱪᱮᱫ ᱠᱟᱛᱷᱟ ᱛᱟᱦᱮᱸ ᱠᱟᱱᱟ? ᱮᱭ ᱫᱷᱚᱨᱚ ᱠᱟᱸᱴᱟ ᱢᱮᱱᱟᱜᱼᱟ᱾ ᱜᱤᱰᱤ ᱢᱮ, ᱜᱤᱰᱤ ᱢᱮ᱾ ᱠᱟᱸᱴᱟ ᱜᱮᱭᱟ᱾ ᱟᱵᱟᱨ ᱚᱱᱛᱮ ᱜᱤᱰᱤ ᱠᱟᱜ ᱠᱟᱱᱟᱭ᱾ ᱪᱮᱫ? ᱚᱱᱠᱟ ᱫᱚᱠᱚ ᱯᱟᱨᱜᱚᱱᱟ ᱠᱚ ᱛᱚ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱯᱩᱨᱩᱫᱷᱩᱞ᱾ ᱯᱩᱨᱩᱫᱷᱩᱞ᱾ ᱢᱟ ᱜᱚᱸᱥᱟᱭ᱾ ᱢᱟ ᱜᱚᱸᱥᱟᱭ᱾ ᱛᱮᱦᱮᱧ ᱫᱚ᱾ ᱛᱮᱦᱮᱧ ᱫᱚ᱾ ᱥᱚᱨᱮᱱ ᱠᱚᱣᱟᱜ᱾ ᱥᱚᱨᱮᱱ ᱠᱚᱣᱟᱜ᱾ ᱜᱩᱥᱴᱤ ᱨᱮ᱾ ᱜᱩᱥᱴᱤ ᱨᱮ᱾ ᱛᱮᱞ ᱱᱟᱦᱟᱱ᱾ ᱛᱮᱞ ᱱᱟᱦᱟᱱ᱾ ᱧᱩᱛᱩᱢ ᱛᱮ᱾ ᱧᱩᱛᱩᱢ ᱛᱮ᱾ ᱛᱮᱞᱠᱩᱯᱤ᱾ ᱛᱮᱞᱠᱩᱯᱤ᱾ ᱨᱮᱜᱷᱟᱴ ᱨᱮ᱾ ᱨᱮᱜᱷᱟᱴ ᱨᱮ᱾ ᱫᱟᱹᱛᱟᱹᱱᱤ ᱛᱮ᱾ ᱫᱟᱹᱛᱟᱹᱱᱤ ᱛᱮ᱾ ᱫᱟᱹᱛᱟᱹᱱᱤ ᱠᱚᱜ ᱢᱮ᱾ ᱫᱟᱹᱛᱟᱹᱱᱤ ᱠᱚᱜ ᱢᱮ᱾ ᱟᱵ ᱠᱚᱜ ᱯᱮ᱾ ᱟᱵ ᱠᱚᱜ ᱯᱮ᱾ ᱦᱩᱛᱩᱢ ᱠᱚᱜ ᱯᱮ᱾ ᱦᱩᱛᱩᱢ ᱠᱚᱜ ᱯᱮ᱾ ᱯᱷᱟᱨᱪᱟ ᱠᱚᱜ ᱯᱮ᱾ ᱯᱷᱟᱨᱪᱟ ᱠᱚᱜ ᱯᱮ᱾ ᱯᱷᱟᱹᱨᱪᱤ ᱠᱚᱜ ᱯᱮ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱯᱩᱨᱩᱫᱷᱩᱞ᱾ ᱯᱩᱨᱩᱫᱷᱩᱞ᱾ ᱟᱢ ᱱᱤᱭᱟᱹ ᱜᱮ᱾ ᱟᱢ ᱱᱤᱭᱟᱹ ᱜᱮ᱾ ᱟᱞᱮ ᱫᱚ ᱜᱚᱸᱥᱟᱭ᱾ ᱟᱞᱮ ᱫᱚ ᱜᱚᱸᱥᱟᱭ᱾ ᱡᱚᱦᱟᱨ᱾ ᱢᱟ, ᱪᱮᱫ ᱠᱟᱛᱷᱟ ᱠᱟᱱᱟ ᱠᱟᱛᱷᱟ? ᱪᱮᱫ ᱛᱟᱭ ᱧᱩᱛᱩᱢ ᱵᱟᱵᱟ? ᱞᱮᱸᱜᱟ ᱛᱤ ᱛᱮ᱾ ᱨᱟᱢ ᱥᱚᱨᱮᱱ᱾ ᱨᱟᱢ ᱥᱚᱨᱮᱱ᱾ ᱨᱟᱢ ᱥᱚᱨᱮᱱ᱾ ᱞᱮᱸᱜᱟ ᱛᱤ ᱛᱮ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱨᱟᱢ ᱥᱚᱨᱮᱱ᱾ ᱨᱟᱢ ᱥᱚᱨᱮᱱ᱾ ᱜᱚᱡ ᱱᱟᱢ᱾ ᱜᱚᱡ ᱱᱟᱢ᱾ ᱜᱩᱱ ᱱᱟᱢ᱾ ᱜᱩᱱ ᱱᱟᱢ᱾ ᱫᱟᱜ ᱱᱟᱢ᱾ ᱫᱟᱜ ᱱᱟᱢ᱾ ᱫᱚᱲᱚᱢ ᱱᱟᱢ᱾ ᱫᱚᱲᱚᱢ ᱱᱟᱢ᱾ ᱵᱚᱸᱜᱟᱭ ᱱᱟᱢ᱾ ᱵᱚᱸᱜᱟᱭ ᱱᱟᱢ᱾ ᱵᱩᱨᱩᱭ ᱱᱟᱢ᱾ ᱵᱩᱨᱩᱭ ᱱᱟᱢ᱾ ᱢᱟ ᱜᱚᱸᱥᱟᱭ᱾ ᱢᱟ ᱜᱚᱸᱥᱟᱭ᱾ ᱛᱮᱦᱮᱧ ᱫᱚ᱾ ᱛᱮᱦᱮᱧ ᱫᱚ᱾ ᱛᱮᱞ ᱱᱟᱦᱟᱱ᱾ ᱛᱮᱞ ᱱᱟᱦᱟᱱ᱾ ᱧᱩᱛᱩᱢ ᱛᱮ᱾ ᱧᱩᱛᱩᱢ ᱛᱮ᱾ ᱛᱮᱞᱠᱩᱯᱤ᱾ ᱛᱮᱞᱠᱩᱯᱤ᱾ ᱨᱮᱜᱷᱟᱴ ᱨᱮ᱾ ᱨᱮᱜᱷᱟᱴ ᱨᱮ᱾ ᱫᱟᱹᱛᱟᱹᱱᱤ ᱛᱮ᱾ ᱫᱟᱹᱛᱟᱹᱱᱤ ᱛᱮ᱾ ᱫᱟᱹᱛᱟᱹᱱᱤ ᱠᱚᱜ ᱢᱮ᱾ ᱫᱟᱹᱛᱟᱹᱱᱤ ᱠᱚᱜ ᱢᱮ᱾ ᱟᱵ ᱠᱚᱜ ᱢᱮ᱾ ᱟᱵ ᱠᱚᱜ ᱢᱮ᱾ ᱦᱩᱛᱩᱢ ᱠᱚᱜ ᱢᱮ᱾ ᱦᱩᱛᱩᱢ ᱠᱚᱜ ᱢᱮ᱾ ᱯᱷᱟᱨᱪᱟ ᱠᱚᱜ ᱢᱮ᱾ ᱯᱷᱟᱨᱪᱟ ᱠᱚᱜ ᱢᱮ᱾ ᱯᱷᱟᱹᱨᱪᱤ ᱠᱚᱜ ᱢᱮ᱾ ᱯᱷᱟᱹᱨᱪᱤ ᱠᱚᱜ ᱢᱮ᱾ ᱟᱢ ᱱᱤᱭᱟᱹ ᱜᱮ᱾ ᱟᱢ ᱱᱤᱭᱟᱹ ᱜᱮ᱾ ᱟᱞᱮ ᱫᱚ ᱜᱚᱸᱥᱟᱭ᱾ ᱟᱞᱮ ᱫᱚ ᱜᱚᱸᱥᱟᱭ᱾ ᱡᱚᱦᱟᱨ᱾ ᱡᱚᱦᱟᱨ᱾ ᱟᱹᱨᱩᱵ ᱢᱮ ᱟᱨ ᱢᱤᱫ ᱫᱷᱟᱣ᱾ ᱜᱤᱰᱤ ᱢᱮ ᱦᱟᱱᱛᱮ᱾ ᱵᱟᱝ, ᱵᱟᱝ, ᱥᱟᱵ ᱢᱮ, ᱮᱱᱟᱝ ᱞᱮᱠᱟ ᱥᱟᱵ ᱢᱮ, ᱥᱟᱵ ᱢᱮ, ᱥᱟᱵ ᱢᱮ᱾ ᱮᱱᱟᱝ ᱞᱮᱠᱟ ᱥᱟᱵ ᱢᱮ᱾ ᱮᱱᱟᱝ ᱞᱮᱠᱟ ᱥᱟᱵ ᱢᱮ᱾ ᱮᱱᱟᱝ ᱪᱮᱫ ᱞᱮᱠᱟᱢ ᱥᱟᱵ ᱞᱮᱫᱟ? ᱮᱱᱟᱝ ᱪᱮᱫ ᱞᱮᱠᱟᱢ ᱥᱟᱵ ᱞᱮᱫᱟ? ᱯᱨᱚᱛᱷᱚᱢ ᱵᱷᱤᱲᱟᱹᱣ ᱢᱮ᱾ ᱦᱳᱭ, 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 ᱟᱨ ᱢᱤᱫ ᱫᱷᱟᱣ᱾ ᱢᱩᱪᱟᱹᱫ ᱨᱮᱱᱟᱜ᱾ ᱢᱩᱪᱟᱹᱫ ᱨᱮᱱᱟᱜ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱥᱚᱨᱮᱱ ᱠᱚᱣᱟᱜ᱾ ᱥᱚᱨᱮᱱ ᱠᱚᱣᱟᱜ᱾ ᱜᱩᱥᱴᱤ ᱨᱮᱱ᱾ ᱜᱩᱥᱴᱤ ᱨᱮᱱ᱾ ᱯᱩᱵ ᱯᱚᱪᱷᱤᱢ᱾ ᱯᱩᱵ ᱯᱚᱪᱷᱤᱢ᱾ ᱩᱛᱛᱚᱨ ᱫᱚᱠᱠᱷᱤᱱ᱾ ᱩᱛᱛᱚᱨ ᱫᱚᱠᱠᱷᱤᱱ᱾ ᱫᱤᱥᱚᱢ ᱠᱷᱚᱱ᱾ ᱫᱤᱥᱚᱢ ᱠᱷᱚᱱ᱾ ᱱᱟᱢᱟᱞ ᱦᱟᱹᱵᱤᱡ᱾ ᱱᱟᱢᱟᱞ ᱦᱟᱹᱵᱤᱡ᱾ ᱱᱟᱹᱭ ᱯᱟᱨᱚᱢ᱾ ᱱᱟᱹᱭ ᱯᱟᱨᱚᱢ᱾ ᱜᱟᱰᱟ ᱯᱟᱨᱚᱢ᱾ ᱜᱟᱰᱟ ᱯᱟᱨᱚᱢ᱾ ᱯᱟᱞᱮᱱ ᱡᱩᱫᱤ᱾ ᱯᱟᱞᱮᱱ ᱡᱩᱫᱤ᱾ ᱮᱛᱚᱢ ᱠᱚᱸᱭᱮ᱾ ᱮᱛᱚᱢ ᱠᱚᱸᱭᱮ᱾ ᱢᱮᱱᱟᱜ ᱯᱮ ᱠᱷᱟᱱ᱾ ᱢᱮᱱᱟᱜ ᱯᱮ ᱠᱷᱟᱱ᱾ ᱟᱯᱮ ᱦᱚᱸ᱾ ᱟᱯᱮ ᱦᱚᱸ᱾ ᱛᱮᱦᱮᱧ ᱫᱚ᱾ ᱛᱮᱦᱮᱧ ᱫᱚ᱾ ᱛᱮᱞ ᱱᱟᱦᱟᱱ᱾ ᱛᱮᱞ ᱱᱟᱦᱟᱱ᱾ ᱧᱩᱛᱩᱢ ᱛᱮ᱾ ᱛᱮᱞ ᱱᱟᱦᱟᱱ ᱧᱩᱛᱩᱢ ᱛᱮ᱾ ᱛᱮᱞᱠᱩᱯᱤ᱾ ᱛᱮᱞᱠᱩᱯᱤ᱾ ᱨᱮᱜᱷᱟᱴ ᱨᱮ᱾ ᱨᱮᱜᱷᱟᱴ ᱨᱮ᱾ ᱫᱟᱹᱛᱟᱹᱱᱤ ᱛᱮ᱾ ᱫᱟᱹᱛᱟᱹᱱᱤ ᱛᱮ᱾ ᱫᱟᱹᱛᱟᱹᱱᱤ ᱠᱚᱜ ᱯᱮ᱾ ᱫᱟᱹᱛᱟᱹᱱᱤ ᱠᱚᱜ ᱯᱮ᱾ ᱟᱵ ᱠᱚᱜ ᱯᱮ᱾ ᱟᱵ ᱠᱚᱜ ᱯᱮ᱾ ᱦᱩᱛᱩᱢ ᱠᱚᱜ ᱯᱮ᱾ ᱦᱩᱛᱩᱢ ᱠᱚᱜ ᱯᱮ᱾ ᱯᱷᱟᱨᱪᱟ ᱠᱚᱜ ᱯᱮ᱾ ᱯᱷᱟᱨᱪᱟ ᱠᱚᱜ ᱯᱮ᱾ ᱯᱷᱟᱹᱨᱪᱤ ᱠᱚᱜ ᱯᱮ᱾ ᱯᱷᱟᱹᱨᱪᱤ ᱠᱚᱜ ᱯᱮ᱾ ᱟᱯᱮ ᱦᱚᱸ᱾ ᱟᱯᱮ ᱦᱚᱸ᱾ ᱱᱚᱣᱟ ᱛᱮᱜᱮ᱾ ᱱᱚᱣᱟ ᱛᱮᱜᱮ᱾ ᱩᱫᱽᱫᱷᱟᱹᱨ ᱠᱟᱭ ᱯᱮ ᱜᱚᱸᱥᱟᱭ᱾ ᱩᱫᱽᱫᱷᱟᱹᱨ ᱠᱟᱭ ᱯᱮ ᱜᱚᱸᱥᱟᱭ᱾ ᱟᱯᱮ ᱱᱤᱭᱟᱹ ᱜᱮ᱾ ᱟᱯᱮ ᱱᱤᱭᱟᱹ ᱜᱮ᱾ ᱟᱞᱮ ᱫᱚ ᱜᱚᱸᱥᱟᱭ᱾ ᱟᱞᱮ ᱫᱚ ᱜᱚᱸᱥᱟᱭ᱾ ᱡᱚᱦᱟᱨ᱾ ᱫᱚᱦᱚᱭ ᱢᱮ, ᱪᱮᱫ ᱠᱟᱛᱷᱟ ᱠᱟᱱᱟ ᱠᱟᱛᱷᱟ? ᱠᱟᱲᱮ, ᱦᱚᱞᱟ ᱞᱮᱠᱟ᱾ ᱠᱟᱲᱮ, ᱦᱚᱞᱟ᱾ ᱦᱚᱞᱟ ᱞᱮᱠᱟ ᱠᱟᱹᱴᱤᱡ ᱠᱟᱹᱴᱤᱡ ᱮᱢ ᱧᱟᱢᱟ᱾ ᱵᱮᱥᱤ ᱧᱚᱜ ᱥᱟᱵ ᱢᱮ, ᱚᱱᱟ ᱜᱮ ᱵᱩᱡᱩᱨ ᱤᱫᱤᱭᱟ᱾ ᱱᱚᱝᱠᱟ ᱛᱮ, ᱱᱚᱝᱠᱟ ᱛᱮ, ᱱᱚᱝᱠᱟ ᱛᱮ᱾ ᱵᱟᱝ, ᱚᱱᱠᱟ ᱛᱮᱜᱮ᱾ ᱚᱱᱠᱟ ᱛᱮᱜᱮ ᱢᱟ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱢᱟᱨᱟᱝ ᱵᱩᱨᱩ᱾ ᱢᱟᱨᱟᱝ ᱵᱩᱨᱩ᱾ ᱢᱟ ᱜᱚᱸᱥᱟᱭ᱾ ᱢᱟ ᱜᱚᱸᱥᱟᱭ᱾ ᱛᱮᱦᱮᱧ ᱫᱚ᱾ ᱛᱮᱦᱮᱧ ᱫᱚ᱾ ᱥᱚᱨᱮᱱ ᱠᱚᱣᱟᱜ᱾ ᱥᱚᱨᱮᱱ ᱠᱚᱣᱟᱜ᱾ ᱜᱩᱥᱴᱤ ᱨᱮ᱾ ᱜᱩᱥᱴᱤ ᱨᱮ᱾ ᱛᱮᱞ ᱱᱟᱦᱟᱱ᱾ ᱛᱮᱞ ᱱᱟᱦᱟᱱ᱾ ᱧᱩᱛᱩᱢ ᱛᱮ᱾ ᱧᱩᱛᱩᱢ ᱛᱮ᱾ ᱛᱮᱞᱠᱩᱯᱤ᱾ ᱛᱮᱞᱠᱩᱯᱤ᱾ ᱱᱟᱹᱭ ᱜᱷᱟᱴ ᱨᱮ᱾ ᱱᱟᱹᱭ ᱜᱷᱟᱴ ᱨᱮ᱾ ᱠᱟᱬᱮ ᱞᱮ᱾ ᱠᱟᱬᱮ ᱞᱮ᱾ ᱵᱚᱸᱜᱟ ᱟᱢ ᱠᱟᱱᱟ᱾ ᱵᱚᱸᱜᱟ ᱟᱢ ᱠᱟᱱᱟ᱾ ᱢᱟ ᱜᱚᱸᱥᱟᱭ᱾ ᱢᱟ ᱜᱚᱸᱥᱟᱭ᱾ ᱱᱚᱣᱟ ᱜᱮ᱾ ᱱᱚᱣᱟ ᱜᱮ᱾ ᱟᱛᱟᱝ ᱠᱮᱭᱟᱢ᱾ ᱟᱛᱟᱝ ᱠᱮᱭᱟᱢ᱾ ᱫᱟᱨᱟᱢ ᱠᱮᱭᱟᱢ᱾ ᱫᱟᱨᱟᱢ ᱠᱮᱭᱟᱢ᱾ ᱪᱮᱨᱮᱡ ᱠᱮᱭᱟᱢ᱾ ᱪᱮᱨᱮᱡ ᱠᱮᱭᱟᱢ᱾ ᱢᱟᱨᱟᱝ ᱠᱮᱭᱟᱢ᱾ ᱢᱟᱨᱟᱝ ᱠᱮᱭᱟᱢ᱾ ᱢᱟ ᱜᱚᱸᱥᱟᱭ᱾ ᱢᱟ ᱜᱚᱸᱥᱟᱭ᱾ ᱛᱮᱦᱮᱧ ᱫᱚ᱾ ᱛᱮᱦᱮᱧ ᱫᱚ᱾ ᱛᱮᱞᱠᱩᱯᱤ᱾ ᱛᱮᱞᱠᱩᱯᱤ᱾ ᱱᱟᱹᱭ ᱜᱷᱟᱴ ᱠᱷᱚᱱ᱾ ᱱᱟᱹᱭ ᱜᱷᱟᱴ ᱠᱷᱚᱱ᱾ ᱩᱢᱮ ᱯᱷᱟᱨᱪᱟ ᱠᱟᱛᱮ᱾ ᱩᱢᱮ ᱯᱷᱟᱨᱪᱟ ᱠᱟᱛᱮ᱾ ᱛᱟᱞᱟ ᱚᱲᱟᱜ᱾ ᱛᱟᱞᱟ ᱚᱲᱟᱜ᱾ ᱟᱥᱚᱱ ᱛᱮᱞᱮ᱾ ᱟᱥᱚᱱ ᱛᱮᱞᱮ᱾ ᱤᱫᱤᱭᱮ ᱠᱟᱱᱟ᱾ ᱤᱫᱤᱭᱮ ᱠᱟᱱᱟ᱾ ᱢᱟ ᱜᱚᱸᱥᱟᱭ᱾ ᱢᱟ ᱜᱚᱸᱥᱟᱭ᱾ ᱨᱚᱲ ᱛᱚᱨᱟ᱾ ᱨᱚᱲ ᱛᱚᱨᱟ᱾ ᱧᱩᱢ ᱛᱚᱨᱟ ᱞᱮ᱾ ᱧᱩᱢ ᱛᱚᱨᱟ᱾ ᱧᱟᱢᱮ ᱢᱟ ᱜᱚᱸᱥᱟᱭ᱾ ᱧᱟᱢᱮ ᱢᱟ ᱜᱚᱸᱥᱟᱭ᱾ ᱦᱚᱭ ᱛᱮ᱾ ᱦᱚᱭ ᱛᱮ᱾ ᱵᱤᱨ ᱛᱮ᱾ ᱵᱤᱨ ᱛᱮ᱾ ᱫᱷᱚᱨ ᱟᱲᱟᱴ ᱠᱚ᱾ ᱫᱷᱚᱨ ᱟᱲᱟᱴ ᱠᱚ᱾ ᱟᱞᱚ ᱞᱮ᱾ ᱟᱞᱚ ᱞᱮ᱾ ᱧᱟᱢ ᱢᱟ᱾ ᱧᱟᱢ ᱢᱟ ᱜᱚᱸᱥᱟᱭ᱾ ᱢᱟ ᱜᱚᱸᱥᱟᱭ᱾ ᱢᱟ ᱜᱚᱸᱥᱟᱭ᱾ ᱜᱤᱫᱟᱹᱨ ᱯᱤᱫᱟᱹᱨ ᱠᱚᱦᱚᱸ᱾ ᱜᱤᱫᱟᱹᱨ ᱯᱤᱫᱟᱹᱨ ᱠᱚᱦᱚᱸ᱾ ᱱᱟᱭ ᱛᱮ᱾ ᱱᱟᱭ ᱛᱮ᱾ ᱱᱟᱯᱟᱭ ᱛᱮ᱾ ᱱᱟᱯᱟᱭ ᱛᱮ᱾ ᱥᱩᱠ ᱛᱮ᱾ ᱥᱩᱠ ᱛᱮ᱾ ᱥᱟᱶᱟᱨ ᱛᱮᱠᱚ᱾ ᱥᱟᱶᱟᱨ ᱛᱮᱠᱚ᱾ ᱛᱟᱦᱮᱸ ᱠᱚᱜ ᱛᱟᱞᱮ᱾ ᱛᱟᱦᱮᱸ ᱠᱚᱜ᱾ ᱢᱟ ᱜᱚᱸᱥᱟᱭ᱾ ᱢᱟ ᱜᱚᱸᱥᱟᱭ᱾ ᱯᱟᱞᱮᱱ ᱡᱩᱫᱤ᱾ ᱯᱟᱞᱮᱱ ᱡᱩᱫᱤ᱾ ᱡᱟᱦᱟᱸ ᱴᱷᱮᱱ᱾ ᱡᱟᱦᱟᱸ ᱴᱷᱮᱱ᱾ ᱮᱛᱚᱢ ᱟᱠᱟᱱ᱾ ᱮᱛᱚᱢ ᱟᱠᱟᱱ᱾ ᱠᱚᱸᱭᱮ ᱟᱠᱟᱱ᱾ ᱠᱚᱸᱭᱮ ᱟᱠᱟᱱ᱾ ᱚᱱᱟ ᱠᱚᱫᱚ᱾ ᱚᱱᱟ ᱠᱚᱜᱮ᱾ ᱢᱟᱱᱟᱣ ᱠᱟᱜ ᱟᱢ᱾ ᱢᱟᱱᱟᱣ ᱠᱟᱜ ᱟᱢ᱾ ᱥᱟᱦᱟᱣ ᱠᱟᱜ ᱟᱢ᱾ ᱥᱟᱦᱟᱣ ᱠᱟᱜ ᱟᱢ᱾ ᱞᱟᱦᱟᱣ ᱠᱟᱜ ᱟᱢ᱾ ᱞᱟᱦᱟᱣ ᱠᱟᱜ ᱟᱢ᱾ ᱟᱢ ᱱᱤᱭᱟᱹ ᱜᱮ᱾ ᱟᱢ ᱱᱤᱭᱟᱹ ᱜᱮ᱾ ᱟᱞᱮ ᱫᱚ ᱜᱚᱸᱥᱟᱭ᱾ ᱟᱞᱮ ᱫᱚ ᱜᱚᱸᱥᱟᱭ᱾ ᱡᱚᱦᱟᱨ᱾ ᱡᱚᱦᱟᱨ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱯᱩᱨᱩᱫᱷᱩᱞ᱾ ᱯᱩᱨᱩᱫᱷᱩᱞ᱾ ᱢᱟ ᱜᱚᱸᱥᱟᱭ᱾ ᱢᱟ ᱜᱚᱸᱥᱟᱭ᱾ ᱛᱮᱦᱮᱧ ᱫᱚ᱾ ᱛᱮᱦᱮᱧ ᱫᱚ᱾ ᱥᱚᱨᱮᱱ ᱠᱚᱣᱟᱜ᱾ ᱥᱚᱨᱮᱱ ᱠᱚᱣᱟᱜ᱾ ᱜᱩᱥᱴᱤ ᱨᱮ᱾ ᱜᱩᱥᱴᱤ ᱨᱮ᱾ ᱛᱮᱞ ᱱᱟᱦᱟᱱ᱾ ᱛᱮᱞ ᱱᱟᱦᱟᱱ᱾ ᱧᱩᱛᱩᱢ ᱛᱮ᱾ ᱧᱩᱛᱩᱢ ᱛᱮ᱾ ᱛᱮᱞᱠᱩᱯᱤ᱾ ᱛᱮᱞᱠᱩᱯᱤ᱾ ᱱᱟᱹᱭ ᱜᱷᱟᱴ ᱨᱮ᱾ ᱱᱟᱹᱭ ᱜᱷᱟᱴ ᱨᱮ᱾ ᱠᱟᱬᱮ ᱞᱮ᱾ ᱠᱟᱬᱮ ᱞᱮ᱾ ᱮᱢᱟᱢ ᱠᱟᱱᱟ᱾ ᱮᱢᱟᱢ ᱠᱟᱱᱟ᱾ ᱢᱟ ᱜᱚᱸᱥᱟᱭ᱾ ᱢᱟ ᱜᱚᱸᱥᱟᱭ᱾ ᱱᱚᱣᱟ ᱜᱮ᱾ ᱱᱚᱣᱟ ᱜᱮ᱾ ᱟᱛᱟᱝ ᱠᱮᱭᱟᱢ᱾ ᱟᱛᱟᱝ ᱠᱮᱭᱟᱢ᱾ ᱫᱟᱨᱟᱢ ᱠᱮᱭᱟᱢ᱾ ᱫᱟᱨᱟᱢ ᱠᱮᱭᱟᱢ᱾ ᱪᱮᱨᱮᱡ ᱠᱮᱭᱟᱢ᱾ ᱪᱮᱨᱮᱡ ᱠᱮᱭᱟᱢ᱾ ᱢᱟᱨᱟᱝ ᱠᱮᱭᱟᱢ᱾ ᱢᱟᱨᱟᱝ ᱠᱮᱜᱼᱟ᱾ ᱢᱟ ᱜᱚᱸᱥᱟᱭ᱾ ᱢᱟ ᱜᱚᱸᱥᱟᱭ᱾ ᱛᱮᱦᱮᱧ ᱫᱚ᱾ ᱛᱮᱦᱮᱧ ᱫᱚ᱾ ᱛᱮᱞᱠᱩᱯᱤ᱾ ᱛᱮᱞᱠᱩᱯᱤ᱾ ᱜᱟᱹᱭᱟᱹ ᱜᱷᱟᱴ ᱠᱷᱚᱱ᱾ ᱜᱟᱹᱭᱟᱹ ᱜᱷᱟᱴ ᱠᱷᱚᱱ᱾ ᱩᱢᱮ ᱯᱷᱟᱨᱪᱟ ᱠᱟᱛᱮ᱾ ᱩᱢᱮ ᱯᱷᱟᱨᱪᱟ ᱠᱟᱛᱮ᱾ ᱪᱟᱞᱟᱜ ᱚᱲᱟᱜ᱾ ᱪᱟᱞᱟᱜ ᱚᱲᱟᱜ᱾ ᱟᱥᱚᱱ ᱛᱮᱞᱮ᱾ ᱟᱥᱚᱱ ᱛᱮᱞᱮ᱾ ᱤᱫᱤᱭᱮ ᱠᱟᱱᱟ ᱜᱚᱸᱥᱟᱭ᱾ ᱤᱫᱤᱭᱮ ᱠᱟᱱᱟ ᱜᱚᱸᱥᱟᱭ᱾ ᱢᱟ ᱜᱚᱸᱥᱟᱭ᱾ ᱢᱟ ᱜᱚᱸᱥᱟᱭ᱾ ᱢᱮᱞᱮ ᱠᱟᱭᱟᱢ᱾ ᱢᱮᱞᱮ ᱠᱟᱭᱟᱢ᱾ ᱵᱩᱰᱮ ᱠᱟᱭᱟᱢ᱾ ᱵᱩᱰᱮ ᱠᱟᱭᱟᱢ᱾ ᱨᱚᱲ ᱛᱚᱨᱟ᱾ ᱨᱚᱲ ᱛᱚᱨᱟ᱾ ᱧᱩᱢ ᱛᱚᱨᱟ ᱞᱮ᱾ ᱧᱩᱢ ᱛᱚᱨᱟ ᱞᱮ᱾ ᱧᱟᱢᱮ ᱢᱟ ᱜᱚᱸᱥᱟᱭ᱾ ᱧᱟᱢᱮ ᱢᱟ ᱜᱚᱸᱥᱟᱭ᱾ ᱦᱚᱨ ᱛᱮ᱾ ᱦᱚᱨ ᱛᱮ᱾ ᱵᱤᱨ ᱛᱮ᱾ ᱵᱤᱨ ᱛᱮ᱾ ᱫᱚᱦᱚᱫ ᱦᱟᱨᱦᱟᱛ ᱠᱚ᱾ ᱫᱚᱦᱚᱫ ᱦᱟᱨᱦᱟᱛ ᱠᱚ᱾ ᱟᱞᱚ ᱞᱮ᱾ ᱟᱞᱚ ᱞᱮ᱾ ᱧᱟᱢ ᱢᱟ ᱜᱚᱸᱥᱟᱭ᱾ ᱟᱞᱚ ᱞᱮ ᱧᱟᱢ ᱢᱟ ᱜᱚᱸᱥᱟᱭ᱾ ᱜᱚᱸᱥᱟᱭ᱾ ᱢᱟ ᱜᱚᱸᱥᱟᱭ᱾ ᱜᱤᱫᱟᱹᱨ ᱯᱤᱫᱟᱹᱨ ᱠᱚ᱾ ᱜᱤᱫᱟᱹᱨ ᱯᱤᱫᱟᱹᱨ ᱠᱚ᱾ ᱱᱟᱭ ᱛᱮ᱾ ᱱᱟᱭ ᱛᱮ᱾ ᱱᱟᱯᱟᱭ ᱛᱮ᱾ ᱱᱟᱯᱟᱭ ᱛᱮ᱾ ᱥᱩᱠ ᱛᱮ᱾ ᱥᱩᱠ ᱛᱮ᱾ ᱥᱟᱶᱟᱨ ᱛᱮᱠᱚ᱾ ᱥᱟᱶᱟᱨ ᱛᱮᱠᱚ᱾ ᱛᱟᱦᱮᱸ ᱠᱚᱜ ᱛᱟᱞᱮ ᱢᱟ᱾ ᱛᱟᱦᱮᱸ ᱠᱚᱜ ᱛᱟᱞᱮ ᱢᱟ᱾ ᱡᱚᱦᱟᱨ ᱜᱚᱸᱥᱟᱭ᱾ ᱡᱚᱦᱟᱨ᱾ ᱟᱢ ᱱᱤᱭᱟᱹ ᱜᱮ᱾ ᱟᱢ ᱱᱤᱭᱟᱹ ᱜᱮ᱾ ᱟᱞᱮ ᱫᱚ ᱜᱚᱸᱥᱟᱭ᱾ ᱟᱞᱮ ᱫᱚ ᱜᱚᱸᱥᱟᱭ᱾ ᱡᱚᱦᱟᱨ᱾ ᱨᱟᱢ ᱥᱚᱨᱮᱱ, ᱨᱟᱢ ᱥᱚᱨᱮᱱ, ᱨᱟᱢ ᱥᱚᱨᱮᱱ᱾ ᱨᱟᱢ ᱥᱚᱨᱮᱱ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱨᱟᱢ ᱥᱚᱨᱮᱱ᱾ ᱨᱟᱢ ᱥᱚᱨᱮᱱ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱨᱟᱢ ᱥᱚᱨᱮᱱ᱾ ᱨᱟᱢ ᱥᱚᱨᱮᱱ᱾ ᱢᱟ ᱜᱚᱸᱥᱟᱭ᱾ ᱢᱟ ᱜᱚᱸᱥᱟᱭ᱾ ᱛᱮᱦᱮᱧ ᱫᱚ᱾ ᱛᱮᱦᱮᱧ ᱫᱚ᱾ ᱛᱮᱞ ᱱᱟᱦᱟᱱ᱾ ᱛᱮᱞ ᱱᱟᱦᱟᱱ᱾ ᱧᱩᱛᱩᱢ ᱛᱮ᱾ ᱧᱩᱛᱩᱢ ᱛᱮ᱾ ᱛᱮᱞᱠᱩᱯᱤ᱾ ᱛᱮᱞᱠᱩᱯᱤ᱾ ᱜᱟᱹᱭᱟᱹ ᱜᱷᱟᱴ ᱨᱮ᱾ ᱜᱟᱹᱭᱟᱹ ᱜᱷᱟᱴ ᱨᱮ᱾ ᱠᱟᱬᱮ ᱞᱮ᱾ ᱠᱟᱬᱮ ᱞᱮ᱾ ᱵᱚᱸᱜᱟᱢ ᱠᱟᱱᱟ᱾ ᱵᱚᱸᱜᱟᱢ ᱠᱟᱱᱟ᱾ ᱢᱟ ᱜᱚᱸᱥᱟᱭ᱾ ᱢᱟ ᱜᱚᱸᱥᱟᱭ᱾ ᱱᱚᱣᱟ ᱜᱮ᱾ ᱱᱚᱣᱟ ᱜᱮ᱾ ᱟᱛᱟᱝ ᱠᱮᱭᱟᱢ᱾ ᱟᱛᱟᱝ ᱠᱮᱭᱟᱢ᱾ ᱫᱟᱨᱟᱢ ᱠᱮᱭᱟᱢ᱾ ᱫᱟᱨᱟᱢ ᱠᱮᱭᱟᱢ᱾ ᱡᱮᱨᱮᱫ ᱠᱮᱭᱟᱢ᱾ ᱡᱮᱨᱮᱫ ᱠᱮᱭᱟᱢ᱾ ᱢᱟᱨᱟᱝ ᱠᱮᱭᱟᱢ᱾ ᱢᱟᱨᱟᱝ ᱠᱮᱭᱟᱢ᱾ ᱢᱟ ᱜᱚᱸᱥᱟᱭ᱾ ᱢᱟ ᱜᱚᱸᱥᱟᱭ᱾ ᱛᱮᱦᱮᱧ ᱫᱚ᱾ ᱛᱮᱦᱮᱧ ᱫᱚ᱾ ᱛᱮᱞᱠᱩᱯᱤ᱾ ᱛᱮᱞᱠᱩᱯᱤ᱾ ᱜᱟᱹᱭᱟᱹ ᱜᱷᱟᱴ ᱠᱷᱚᱱ᱾ ᱜᱟᱹᱭᱟᱹ ᱜᱷᱟᱴ ᱠᱷᱚᱱ᱾ ᱩᱢᱮ ᱯᱷᱟᱨᱪᱟ ᱠᱟᱛᱮ᱾ ᱩᱢᱮ ᱯᱷᱟᱨᱪᱟ ᱠᱟᱛᱮ᱾ ᱪᱟᱞᱟᱜ ᱚᱲᱟᱜ᱾ ᱪᱟᱞᱟᱜ ᱚᱲᱟᱜ᱾ ᱟᱥᱚᱱ ᱛᱮᱞᱮ᱾ ᱪᱟᱞᱟᱜ ᱚᱲᱟᱜ ᱟᱥᱚᱱ ᱛᱮᱞᱮ᱾ ᱤᱫᱤᱭᱮᱫ ᱢᱮᱭᱟ ᱜᱚᱸᱥᱟᱭ᱾ ᱤᱫᱤᱭᱮᱫ ᱢᱮᱭᱟ ᱜᱚᱸᱥᱟᱭ᱾ ᱢᱟ ᱜᱚᱸᱥᱟᱭ᱾ ᱢᱟ ᱜᱚᱸᱥᱟᱭ᱾ ᱛᱮᱦᱮᱧ ᱠᱷᱚᱱ ᱫᱚ᱾ ᱛᱮᱦᱮᱧ ᱠᱷᱚᱱ ᱫᱚ᱾ ᱨᱚᱲ ᱛᱚᱨᱟ᱾ ᱨᱚᱲ ᱛᱚᱨᱟ᱾ ᱧᱩᱢ ᱛᱚᱨᱟ ᱞᱮ᱾ ᱧᱩᱢ ᱛᱚᱨᱟ ᱞᱮ᱾ ᱧᱟᱢ ᱢᱮᱢᱟ᱾ ᱧᱟᱢ ᱢᱮᱢᱟ᱾ ᱦᱚᱨ ᱛᱮ᱾ ᱦᱚᱨ ᱛᱮ᱾ ᱵᱤᱨ ᱛᱮ᱾ ᱵᱤᱨ ᱛᱮ᱾ ᱫᱚᱦᱚᱫ ᱦᱟᱨᱦᱟᱛ ᱠᱚ᱾ ᱫᱚᱦᱚᱫ ᱦᱟᱨᱦᱟᱛ ᱠᱚ᱾ ᱟᱞᱚ ᱞᱮ᱾ ᱟᱞᱚ ᱞᱮ᱾ ᱧᱟᱢ ᱢᱟ ᱜᱚᱸᱥᱟᱭ᱾ ᱟᱞᱚ ᱞᱮ ᱧᱟᱢ ᱢᱟ ᱜᱚᱸᱥᱟᱭ᱾ ᱢᱟ ᱜᱚᱸᱥᱟᱭ᱾ ᱜᱤᱫᱟᱹᱨ ᱯᱤᱫᱟᱹᱨ ᱠᱚ᱾ ᱜᱤᱫᱟᱹᱨ ᱯᱤᱫᱟᱹᱨ ᱠᱚ᱾ ᱜᱟᱹᱭ ᱠᱟᱰᱟ ᱠᱚ᱾ ᱜᱟᱹᱭ ᱠᱟᱰᱟ ᱠᱚ᱾ ᱱᱟᱭ ᱛᱮ᱾ ᱱᱟᱭ ᱛᱮ᱾ ᱱᱟᱯᱟᱭ ᱛᱮ᱾ ᱱᱟᱯᱟᱭ ᱛᱮ᱾ ᱥᱩᱠ ᱛᱮ᱾ ᱥᱩᱠ ᱛᱮ᱾ ᱥᱟᱶᱟᱨ ᱛᱮᱠᱚ᱾ ᱥᱟᱶᱟᱨ ᱛᱮᱠᱚ᱾ ᱛᱟᱦᱮᱸ ᱠᱚᱜ ᱛᱟᱞᱮ᱾ ᱢᱟ ᱜᱚᱸᱥᱟᱭ᱾ ᱢᱟ ᱜᱚᱸᱥᱟᱭ᱾ ᱮᱛᱚᱢ ᱠᱟᱜ ᱞᱮ᱾ ᱮᱛᱚᱢ ᱠᱟᱜ᱾ ᱵᱮᱸ ᱠᱟᱜ ᱞᱮ᱾ ᱵᱮᱸ ᱠᱟᱜ ᱞᱮ᱾ ᱚᱱᱟ ᱠᱚᱫᱚ᱾ ᱚᱱᱟ ᱠᱚᱫᱚ᱾ ᱢᱟᱱᱟᱣ ᱠᱟᱜ ᱟᱢ᱾ ᱢᱟᱱᱟᱣ ᱠᱟᱜ ᱟᱢ᱾ ᱥᱟᱦᱟᱣ ᱠᱟᱜ ᱟᱢ᱾ ᱥᱟᱦᱟᱣ ᱠᱟᱜ ᱟᱢ᱾ ᱞᱟᱦᱟᱣ ᱠᱟᱜ ᱟᱢ᱾ ᱞᱟᱦᱟᱣ ᱠᱟᱜ ᱟᱢ᱾ ᱟᱢ ᱱᱤᱭᱟᱹ ᱜᱮ᱾ ᱟᱢ ᱱᱤᱭᱟᱹ ᱜᱮ᱾ ᱟᱞᱮ ᱫᱚ ᱜᱚᱸᱥᱟᱭ᱾ ᱟᱞᱮ ᱫᱚ ᱜᱚᱸᱥᱟᱭ᱾ ᱡᱚᱦᱟᱨ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱥᱚᱨᱮᱱ ᱠᱚᱣᱟᱜ᱾ ᱥᱚᱨᱮᱱ ᱠᱚᱣᱟᱜ᱾ ᱜᱩᱥᱴᱤ ᱨᱮᱱ᱾ ᱜᱩᱥᱴᱤ ᱨᱮᱱ᱾ ᱯᱩᱵ ᱯᱚᱪᱷᱤᱢ᱾ ᱯᱩᱵ ᱯᱚᱪᱷᱤᱢ᱾ ᱩᱛᱛᱚᱨ ᱫᱚᱠᱠᱷᱤᱱ᱾ ᱩᱛᱛᱚᱨ ᱫᱚᱠᱠᱷᱤᱱ᱾ ᱫᱤᱥᱚᱢ ᱠᱷᱚᱱ᱾ ᱫᱤᱥᱚᱢ ᱠᱷᱚᱱ᱾ ᱱᱟᱢᱟᱞ ᱦᱟᱹᱵᱤᱡ᱾ ᱱᱟᱢᱟᱞ ᱦᱟᱹᱵᱤᱡ᱾ ᱱᱟᱹᱭ ᱯᱟᱨᱚᱢ᱾ ᱱᱟᱹᱭ ᱯᱟᱨᱚᱢ᱾ ᱜᱟᱰᱟ ᱯᱟᱨᱚᱢ᱾ ᱜᱟᱰᱟ ᱯᱟᱨᱚᱢ᱾ ᱯᱟᱞᱮᱱ ᱡᱩᱫᱤ᱾ ᱯᱟᱞᱮᱱ ᱡᱩᱫᱤ᱾ ᱮᱛᱚᱢ ᱠᱚᱭᱮ᱾ ᱮᱛᱚᱢ ᱠᱚᱭᱮ᱾ ᱢᱮᱱᱟᱜ ᱯᱮ ᱠᱷᱟᱱ᱾ ᱢᱮᱱᱟᱜ ᱯᱮ ᱠᱷᱟᱱ᱾ ᱟᱯᱮ ᱦᱚᱸ᱾ ᱟᱯᱮ ᱦᱚᱸ᱾ ᱛᱮᱦᱮᱧ ᱫᱚ᱾ ᱛᱮᱦᱮᱧ ᱫᱚ᱾ ᱛᱤᱞ ᱱᱟᱦᱟᱱ᱾ ᱛᱤᱞ ᱱᱟᱦᱟᱱ᱾ ᱧᱩᱛᱩᱢ ᱛᱮ᱾ ᱧᱩᱛᱩᱢ ᱛᱮ᱾ ᱛᱮᱞᱠᱩᱯᱤ᱾ ᱛᱮᱞᱠᱩᱯᱤ᱾ ᱱᱟᱹᱭ ᱜᱷᱟᱴᱨᱮ᱾ ᱱᱟᱹᱭ ᱜᱷᱟᱴᱨᱮ᱾ ᱱᱚᱰᱮ ᱞᱮ᱾ ᱱᱚᱰᱮ ᱞᱮ᱾ ᱵᱚᱸᱜᱟ ᱯᱮ᱾ ᱵᱚᱸᱜᱟ ᱯᱮ᱾ ᱢᱟ ᱜᱚᱸᱥᱟᱭ᱾ ᱢᱟ ᱜᱚᱸᱥᱟᱭ᱾ ᱱᱚᱣᱟ ᱜᱮ᱾ ᱱᱚᱣᱟ ᱜᱮ᱾ ᱟᱛᱟᱝ ᱠᱮᱭᱟ ᱯᱮ᱾ ᱟᱛᱟᱝ ᱠᱮᱭᱟ ᱯᱮ᱾ ᱫᱟᱨᱟᱢ ᱠᱮᱭᱟ ᱯᱮ᱾ ᱫᱟᱨᱟᱢ ᱠᱮᱭᱟ ᱯᱮ᱾ ᱪᱮᱨᱮᱡ ᱠᱮᱭᱟ ᱯᱮ᱾ ᱪᱮᱨᱮᱡ ᱠᱮᱭᱟ ᱯᱮ᱾ ᱢᱟᱨᱟᱝ ᱠᱮᱭᱟ ᱯᱮ᱾ ᱢᱟᱨᱟᱝ ᱠᱮᱭᱟ ᱯᱮ᱾ ᱢᱟ ᱜᱚᱸᱥᱟᱭ᱾ ᱢᱟ ᱜᱚᱸᱥᱟᱭ᱾ ᱟᱯᱮ ᱦᱚᱸ᱾ ᱟᱯᱮ ᱦᱚᱸ᱾ ᱛᱮᱦᱮᱧ ᱫᱚ᱾ ᱛᱮᱦᱮᱧ ᱫᱚ᱾ ᱩᱢᱮ ᱯᱷᱟᱨᱪᱟ ᱠᱟᱛᱮ᱾ ᱩᱢᱮ ᱯᱷᱟᱨᱪᱟ ᱠᱟᱛᱮ᱾ ᱪᱟᱞᱟᱣ ᱚᱲᱟᱜ᱾ ᱪᱟᱞᱟᱣ ᱚᱲᱟᱜ᱾ ᱟᱥᱚᱱ ᱛᱮᱞᱮ᱾ ᱟᱥᱚᱱ ᱛᱮᱞᱮ᱾ ᱤᱫᱤᱭᱮᱫ ᱯᱮᱭᱟ᱾ ᱤᱫᱤᱭᱮᱫ ᱯᱮᱭᱟ᱾ ᱨᱚᱲ ᱛᱚᱨᱟ᱾ ᱨᱚᱲ ᱛᱚᱨᱟ᱾ ᱧᱩᱢ ᱛᱚᱨᱟ ᱞᱮ᱾ ᱧᱩᱢ ᱛᱚᱨᱟ ᱞᱮ᱾ ᱧᱟᱢ ᱯᱮ ᱢᱟ᱾ ᱧᱟᱢ ᱯᱮ ᱢᱟ᱾ ᱦᱚᱲ ᱛᱮ᱾ ᱦᱚᱲ ᱛᱮ᱾ ᱵᱤᱨ ᱛᱮ᱾ ᱵᱤᱨ ᱛᱮ᱾ ᱡᱚᱦᱚᱨ ᱟᱲᱟᱴ ᱠᱚ᱾ ᱡᱚᱦᱚᱨ ᱟᱲᱟᱴ ᱠᱚ᱾ ᱟᱞᱚ ᱞᱮ᱾ ᱟᱞᱚ ᱞᱮ᱾ ᱧᱟᱢ ᱢᱟ᱾ ᱧᱟᱢ ᱢᱟ᱾ ᱜᱤᱫᱟᱹᱨ ᱯᱤᱫᱟᱹᱨ ᱠᱚ᱾ ᱜᱤᱫᱟᱹᱨ ᱯᱤᱫᱟᱹᱨ ᱠᱚ᱾ ᱱᱟᱭ ᱛᱮ᱾ ᱱᱟᱭ ᱛᱮ᱾ ᱱᱟᱯᱟᱭ ᱛᱮ᱾ ᱱᱟᱯᱟᱭ ᱛᱮ᱾ ᱥᱩᱠ ᱛᱮ᱾ ᱥᱩᱠ ᱛᱮ᱾ ᱥᱟᱶᱟᱨ ᱛᱮᱠᱚ᱾ ᱥᱟᱶᱟᱨ ᱛᱮᱠᱚ᱾ ᱛᱟᱦᱮᱸ ᱠᱚᱜ ᱛᱟᱞᱮ᱾ ᱛᱟᱦᱮᱸ ᱠᱚᱜ ᱛᱟᱞᱮ᱾ ᱢᱟ ᱜᱚᱸᱥᱟᱭ᱾ ᱢᱟ ᱜᱚᱸᱥᱟᱭ᱾ ᱯᱟᱞᱮᱱ ᱡᱩᱫᱤ᱾ ᱯᱟᱞᱮᱱ ᱡᱩᱫᱤ᱾ ᱡᱟᱦᱟᱸ ᱴᱷᱮᱱ᱾ ᱡᱟᱦᱟᱸ ᱴᱷᱮᱱ᱾ ᱮᱛᱚᱢ ᱟᱠᱟᱫ ᱞᱮ᱾ ᱮᱛᱚᱢ ᱟᱠᱟᱫ ᱞᱮ᱾ ᱠᱚᱭᱮ ᱟᱠᱟᱫ ᱞᱮ᱾ ᱠᱚᱭᱮ ᱟᱠᱟᱫ ᱞᱮ᱾ ᱚᱱᱟ ᱠᱚᱫᱚ᱾ ᱚᱱᱟ ᱠᱚᱫᱚ᱾ ᱢᱟᱱᱟᱣ ᱠᱟᱜᱼᱟ ᱯᱮ᱾ ᱢᱟᱱᱟᱣ ᱠᱟᱜᱼᱟ ᱯᱮ᱾ ᱥᱟᱦᱟᱣ ᱠᱟᱜᱼᱟ ᱯᱮ᱾ ᱥᱟᱦᱟᱣ ᱠᱟᱜᱼᱟ ᱯᱮ᱾ ᱞᱟᱦᱟᱣ ᱠᱟᱜᱼᱟ ᱯᱮ᱾ ᱞᱟᱦᱟᱣ ᱠᱟᱜᱼᱟ ᱯᱮ᱾ ᱟᱯᱮ ᱦᱚᱸ᱾ ᱟᱯᱮ ᱦᱚᱸ᱾ ᱱᱚᱣᱟ ᱛᱮᱜᱮ᱾ ᱱᱚᱣᱟ ᱛᱮᱜᱮ᱾ ᱩᱫᱽᱫᱷᱟᱹᱨ ᱠᱟᱞᱮ ᱯᱮ᱾ ᱩᱫᱽᱫᱷᱟᱹᱨ ᱠᱟᱞᱮ ᱯᱮ᱾ ᱟᱯᱮ ᱱᱤᱭᱟᱹ ᱜᱮ᱾ ᱟᱯᱮ ᱱᱤᱭᱟᱹ ᱜᱮ᱾ ᱟᱞᱮ ᱫᱚ ᱜᱚᱸᱥᱟᱭ᱾ ᱟᱞᱮ ᱫᱚ ᱜᱚᱸᱥᱟᱭ᱾ ᱦᱳᱭ, ᱟᱫᱚ ᱡᱟᱭᱦᱳᱠ, ᱜᱚᱡ ᱫᱚ ᱱᱟᱠᱷᱟᱱ ᱢᱤᱫᱴᱟᱝ ᱢᱤᱫ ᱦᱚᱲᱮ ᱜᱚᱡ᱾ ᱟᱫᱚ ᱱᱚᱣᱟ ᱡᱟᱦᱟᱸ ᱵᱟᱹᱲᱛᱤ ᱵᱚᱱ ᱵᱚᱸᱜᱟ ᱠᱮᱫᱟ, ᱟᱫᱚ ᱢᱤᱫᱴᱟᱝ ᱫᱟᱨᱮ ᱞᱮᱱᱠᱷᱟᱱ ᱰᱟᱹᱨ ᱠᱚᱫᱚ ᱪᱟᱝᱲᱟ ᱠᱚᱜᱼᱟ ᱛᱚ᱾ ᱟᱫᱚ ᱡᱟᱭᱦᱳᱠ, ᱫᱤᱥᱚᱢ ᱠᱷᱚᱱ ᱱᱟᱢᱟᱞ ᱪᱟᱞᱟᱣ ᱠᱟᱱᱟ ᱵᱚᱱ᱾ ᱟᱫᱚ ᱱᱚᱣᱟ ᱫᱚ ᱱᱩᱭ ᱱᱟᱠᱷᱟᱱ ᱨᱚᱲ ᱫᱩᱜ ᱮᱱᱟᱭ᱾ ᱟᱫᱚ ᱦᱮᱸ ᱨᱮᱦᱚᱸ ᱴᱷᱤᱠ ᱜᱮᱭᱟ, ᱵᱟᱝ ᱨᱮᱦᱚᱸ ᱴᱷᱤᱠ ᱜᱮᱭᱟ, ᱢᱟᱱᱮ ᱱᱩᱭ ᱫᱚᱭ ᱯᱚᱨᱤᱥᱠᱟᱨ᱾ ᱯᱚᱨᱤᱥᱠᱟᱨ ᱮᱱᱟᱭ᱾ ᱢᱮᱱᱟᱜ ᱯᱮ ᱠᱷᱟᱱ ᱦᱤᱡᱩᱜ ᱢᱮ, ᱟᱨ ᱵᱟᱹᱱᱩᱜ ᱯᱮ ᱠᱷᱟᱱ ᱫᱚ ᱚᱱᱟ ᱦᱚᱸ ᱴᱷᱤᱠ ᱜᱮᱭᱟ᱾ ᱤᱧ ᱫᱚ ᱠᱚᱜ ᱞᱮᱠᱟ ᱥᱟᱯᱷᱟ ᱠᱟᱞᱮ ᱢᱮ᱾ ᱟᱪᱪᱷᱟ, ᱱᱤᱛᱚᱝ ᱫᱚ ᱵᱟᱨᱭᱟ ᱫᱟᱜ ᱪᱩᱵᱩᱜ ᱠᱟᱱᱟ᱾ ᱫᱟᱜ ᱪᱩᱵᱩᱜ ᱠᱟᱱᱟ᱾ ᱵᱟᱨᱭᱟ᱾ ᱵᱟᱨᱭᱟ ᱪᱩᱵᱩᱜ᱾ ᱡᱚᱛᱚ ᱨᱮᱜᱮ ᱟᱹᱪᱩᱨᱚᱜ᱾ ᱦᱳᱭ, ᱚᱱᱟ ᱛᱮᱜᱮ᱾ ᱟᱪᱪᱷᱟ, ᱱᱚᱣᱟ ᱫᱚ ᱞᱮᱸᱜᱟ ᱛᱤ ᱛᱮ, ᱱᱚᱣᱟ ᱫᱚ ᱞᱮᱸᱜᱟ ᱛᱮ, ᱞᱮᱸᱜᱟ ᱛᱮ᱾ ᱴᱷᱤᱠ ᱜᱮᱭᱟ, ᱱᱚᱣᱟ ᱱᱤᱛᱚᱜ ᱛᱟᱦᱮᱸ, ᱱᱚᱣᱟ ᱠᱷᱩᱞᱟᱹᱣ ᱛᱟᱦᱮᱸ᱾ ᱱᱚᱣᱟ ᱵᱳᱦᱮᱞ ᱦᱚᱪᱚ ᱠᱟᱛᱮ ᱛᱟᱨᱯᱚᱨᱮ ᱱᱚᱣᱟ ᱱᱟᱠᱷᱟᱱ ᱟᱢᱮᱢ ᱜᱩᱴᱭᱟᱹᱣ ᱠᱟᱛᱮ ᱱᱚᱣᱟ ᱱᱚᱣᱟ ᱜᱮ ᱠᱷᱩᱞᱟᱹᱣ ᱠᱟᱛᱮ ᱟᱬᱜᱚ ᱦᱚᱴᱚ ᱠᱟᱜᱼᱟ᱾ ᱦᱳᱭ, ᱱᱚᱣᱟᱢ ᱵᱷᱟᱥᱟᱣ ᱦᱚᱴᱚ ᱠᱟᱜᱼᱟ᱾ ᱛᱟᱨᱯᱚᱨᱮ ᱵᱷᱟᱥᱟᱣ ᱦᱚᱴᱚ ᱠᱟᱛᱮ ᱮᱢ ᱦᱤᱡᱩᱜᱼᱟ᱾ ᱦᱮᱡ ᱠᱟᱛᱮ ᱱᱚᱣᱟ ᱠᱚ ᱠᱟᱲᱮ ᱠᱚ ᱱᱚᱣᱟ ᱠᱚᱢ ᱚᱡᱚᱜᱟ᱾ ᱟᱫᱚ ᱟᱵᱟᱨᱤᱧ ᱨᱩᱣᱟᱹᱲᱟ᱾ ᱦᱮᱸ, ᱚᱡᱚᱜ ᱠᱟᱛᱮ ᱱᱚᱣᱟ ᱠᱚᱢ ᱥᱟᱯᱷᱟᱭᱟ᱾ ᱥᱟᱯᱷᱟ ᱠᱟᱛᱮ ᱵᱷᱟᱜᱮ ᱴᱷᱤᱠ ᱱᱟᱲᱠᱟ ᱯᱷᱟᱨᱪᱟ ᱠᱟᱛᱮ ᱟᱫᱚ ᱱᱤᱛ ᱫᱚ ᱡᱚᱡᱚᱢ ᱛᱤ ᱛᱮ ᱱᱟᱠᱷᱟᱱ ᱥᱟᱯᱷᱟ᱾ ᱦᱮᱸ᱾ ᱟᱵᱟᱨ ᱵᱷᱟᱥᱟᱣ ᱟᱹᱜᱩᱭ ᱦᱩᱭᱩᱜᱼᱟ᱾ ᱦᱮᱸ, ᱟᱫᱚ ᱩᱱ ᱫᱚ ᱟᱫᱚ ᱚᱲᱟᱜ ᱦᱟᱹᱵᱤᱡ ᱛᱮᱜᱮ᱾ ᱯᱮ ᱫᱷᱟᱣ ᱮᱢ ᱰᱩᱵᱩᱡᱟ, ᱢᱩᱪᱟᱹᱫ ᱰᱩᱵᱩᱡ ᱨᱮᱵᱮᱱ ᱵᱚᱦᱮᱞᱟ, ᱦᱮᱸ? ᱵᱟᱨ ᱫᱷᱟᱣ ᱰᱩᱵᱩᱡᱚᱜᱼᱟ, ᱦᱳᱭ᱾ ᱯᱮ ᱫᱷᱟᱣ ᱨᱮᱫᱚ ᱵᱷᱟᱥᱟᱣ᱾ ᱟᱫᱚ ᱡᱟᱭᱦᱳᱠ, ᱱᱤᱛᱚᱝ ᱫᱚ ᱚᱱᱟ ᱢᱤᱱᱟᱹᱧᱟ᱾ ᱰᱩᱵᱩᱡ ᱨᱮᱱᱟᱜ ᱡᱚᱠᱷᱚᱱ ᱱᱤᱛᱚᱝ ᱵᱚᱱ ᱵᱚᱦᱮᱞ ᱦᱚᱪᱚᱭᱮ ᱠᱟᱱᱟ, ᱚᱱᱟ ᱨᱮᱱᱟᱜ ᱱᱟᱠᱷᱟᱱ ᱠᱟᱹᱴᱤᱡ ᱵᱚᱱ ᱞᱟᱹᱭᱟᱫ ᱜᱮ᱾ ᱪᱟᱞᱟᱜ, ᱪᱟᱞᱟᱜ᱾ ᱮᱭ, ᱤᱭᱟᱹ᱾ ᱵᱟᱝ, ᱚᱱᱟ ᱠᱷᱩᱞᱟᱹᱣ ᱢᱮ, ᱮᱠᱫᱚᱢ ᱠᱷᱩᱞᱟᱹᱣ ᱢᱮ, ᱠᱷᱩᱞᱟᱹᱣ ᱢᱮ᱾ ᱠᱷᱩᱞᱟᱹᱣ ᱢᱮ, ᱡᱮ ᱛᱤᱨᱮ ᱟᱛᱟᱝᱟ᱾ ᱛᱤᱨᱮ ᱟᱛᱟᱝᱟ, ᱚᱸᱰᱮ ᱵᱤᱱ ᱛᱤᱸᱜᱩᱱᱟ, ᱟᱞᱮ ᱞᱮ ᱥᱮᱨᱮᱧᱟ᱾ ᱦᱮᱸ, ᱥᱮᱨᱮᱧ ᱠᱟᱛᱮ ᱜᱮ ᱢᱤᱫ ᱪᱷᱚᱴ, ᱵᱟᱨ ᱪᱷᱚᱴ, ᱯᱮ ᱪᱷᱚᱴ ᱡᱚᱠᱷᱚᱱᱮᱢ ᱰᱩᱵᱩᱡ ᱦᱚᱪᱚᱭᱟ, ᱟᱢᱟᱜ ᱵᱚᱦᱚᱜ ᱪᱮᱛᱟᱱ ᱛᱮ ᱱᱚᱝᱠᱟᱢ ᱯᱟᱨᱚᱢ ᱜᱚᱫ ᱠᱟᱜᱼᱟ᱾ ᱦᱮᱸ, ᱦᱳᱭ, ᱦᱟᱱᱛᱮ᱾ ᱚᱱᱟ ᱵᱚᱦᱮᱞ ᱠᱟᱛᱮ ᱜᱮᱢ ᱦᱤᱡᱩᱜᱼᱟ᱾ ᱩᱱ ᱫᱚ ᱚᱱᱟ ᱜᱮ ᱥᱚᱢᱚᱭ ᱠᱟᱱᱟ᱾ ᱛᱤᱸᱜᱩᱱ ᱯᱮ, ᱟᱞᱮ ᱞᱮ ᱞᱟᱹᱭᱟ ᱱᱟᱠᱷᱟᱱ, ᱛᱟᱨᱯᱚᱨᱮ᱾ ᱟᱥᱛᱮ, ᱟᱥᱛᱮ, ᱟᱥᱛᱮ᱾ ᱚᱸᱰᱮ ᱜᱮ, ᱚᱸᱰᱮ ᱜᱮ᱾ ᱮᱭ, ᱚᱸᱰᱮ ᱜᱮ᱾ ᱨᱟᱠᱟᱵ ᱦᱤᱡᱩᱜ ᱢᱮ᱾ ᱦᱚᱨᱤ ᱦᱚᱨᱤ ᱠᱟᱛᱮ, ᱟᱢ ᱫᱚ ᱵᱟᱹᱵᱩ ᱨᱟᱠᱟᱵ ᱦᱤᱡᱩᱜ ᱢᱮ᱾ ᱰᱩᱵᱩᱡ ᱰᱩᱵᱩᱡᱚᱜ ᱢᱮ, ᱵᱟᱨ ᱰᱩᱵᱩᱡ ᱰᱩᱵᱩᱡᱚᱜ ᱢᱮ᱾ ᱯᱮ ᱰᱩᱵᱩᱡ ᱨᱮ ᱫᱚ ᱵᱟᱹᱵᱩ, ᱵᱟᱦᱟ ᱵᱟᱹᱵᱩ ᱵᱚᱦᱮᱞ ᱜᱤᱰᱤ ᱢᱮ᱾ ᱦᱚᱨᱤ ᱦᱚᱨᱤ ᱨᱮ ᱠᱟᱛᱮ, ᱟᱢ ᱫᱚ ᱵᱟᱹᱵᱩ ᱨᱟᱠᱟᱵ ᱦᱤᱡᱩᱜ ᱢᱮ᱾ ᱦᱚᱨᱤ ᱦᱚᱨᱤ ᱨᱮ ᱠᱟᱛᱮ, ᱟᱢ ᱫᱚ ᱵᱟᱹᱵᱩ ᱨᱟᱠᱟᱵ ᱦᱤᱡᱩᱜ ᱢᱮ᱾ ᱵᱚᱞ, ᱵᱚᱞ, ᱵᱚᱞ᱾ ᱛᱟᱦᱟᱨᱮ ᱛᱟᱱᱟ ᱛᱟᱱᱟ, ᱛᱟᱦᱟᱨᱮ ᱛᱟᱱᱟ ᱛᱟᱨᱮ, ᱛᱟᱦᱟᱨᱮ ᱛᱟᱱᱟ ᱱᱚᱣᱟᱴᱟᱜ ᱜᱮ, ᱱᱚᱣᱟᱴᱟᱜ ᱜᱮ᱾ ᱱᱚᱣᱟ ᱦᱚᱸ, ᱱᱚᱣᱟ ᱦᱚᱸ, ᱚᱱᱟ ᱦᱚᱸ᱾ ᱢᱤᱫ ᱥᱟᱶᱛᱮ, ᱢᱤᱫ ᱥᱟᱶᱛᱮ᱾ ᱦᱮᱸ, ᱢᱤᱫ ᱥᱟᱶᱛᱮ᱾ ᱚᱱᱟ ᱨᱮ ᱫᱚᱦᱚᱭ ᱢᱮ᱾ ᱟᱪᱪᱷᱟ, ᱚᱱᱟ ᱱᱩᱭ ᱢᱟ᱾ ᱟᱪᱪᱷᱟ, ᱢᱟ ᱚᱱᱟ ᱜᱩᱴᱭᱟᱹ᱾ ᱤᱭᱟᱹ ᱠᱟᱛᱮ ᱚᱱᱛᱮ ᱵᱚᱦᱮᱞ ᱢᱮ᱾ ᱟᱜᱮ ᱨᱳᱞ ᱢᱮ, ᱨᱳᱞ ᱢᱮ᱾ ᱛᱟᱨᱛᱟᱨᱟᱜ ᱠᱟᱱᱟ ᱪᱮᱫᱟᱜ ᱭᱟ? ᱛᱩᱯᱩᱱᱟᱜ ᱯᱮ, ᱟᱹᱰᱤ ᱪᱮᱦᱨᱟ ᱫᱟᱜ᱾ ᱟᱹᱰᱤ ᱪᱮᱦᱨᱟ ᱫᱟᱜ᱾ ᱦᱮᱸ ᱜᱮᱞᱚ᱾ ᱱᱤᱛᱚᱜ ᱫᱚ ᱡᱷᱚᱛᱚ ᱠᱤᱪᱷᱩ ᱱᱟᱣᱟ ᱛᱮ ᱵᱮᱱᱟᱣ ᱦᱩᱭᱩᱜᱼᱟ, ᱦᱮᱸ? ᱦᱮᱸ, ᱡᱷᱚᱛᱚ ᱱᱟᱣᱟ ᱛᱮ ᱪᱟᱵᱟ ᱜᱤᱰᱤ᱾ ᱱᱤᱛᱚᱜ ᱱᱟᱣᱟ ᱛᱮ᱾ ᱦᱮᱸ᱾ ᱱᱟᱲᱠᱟ ᱯᱷᱟᱨᱪᱟ ᱦᱤᱡᱩᱜ ᱵᱤᱱ᱾ ᱪᱟᱞᱟᱜ᱾ ᱮᱠᱫᱚᱢ, ᱮᱠᱫᱚᱢ ᱚᱱᱠᱟ᱾ ᱢᱟᱹᱡᱷᱤ ᱦᱟᱲᱟᱢ ᱫᱚ ᱚᱠᱟᱭ ᱮᱱᱟᱭᱟ? ᱦᱮᱸ, ᱢᱟᱹᱡᱷᱤ ᱦᱟᱲᱟᱢ᱾ ᱮ ᱢᱟᱹᱡᱷᱤ ᱜᱚᱢᱠᱮ᱾ ᱮ ᱢᱟ, ᱢᱟᱹᱡᱷᱤ ᱦᱟᱲᱟᱢ ᱫᱚ ᱩᱱᱟᱹᱜ ᱞᱚᱜᱚᱱ ᱪᱟᱞᱟᱣ ᱮᱱᱟ᱾ ᱛᱟᱦᱮᱸ ᱛᱟᱢᱟ᱾ ᱢᱟᱹᱡᱷᱤ ᱦᱟᱲᱟᱢ ᱚᱠᱟ ᱨᱟᱠᱟᱵᱟ? ᱚᱡᱚᱜ ᱠᱮᱫᱟᱭ᱾ ᱚᱡᱚᱜ ᱠᱟᱫᱟ, ᱚᱡᱚᱜ ᱠᱟᱫᱟ᱾ ᱟᱹᱞᱤᱧ ᱫᱚᱞᱤᱧ ᱚᱡᱚᱜ ᱠᱟᱫᱟ᱾ ᱵᱟᱝ ᱦᱚᱸ, ᱛᱩᱯᱩ ᱦᱚᱪᱚ ᱠᱤᱱ᱾ ᱟᱛᱳ ᱚᱲᱟᱜ ᱫᱚ ᱚᱠᱟᱴᱟᱜ? ᱢᱟᱹᱞᱤᱠ ᱥᱩᱱᱩᱢ ᱚᱡᱚᱜ ᱢᱮ᱾ ᱥᱟᱨᱫᱤᱱ ᱞᱟᱥᱴ ᱨᱮ ᱟᱢ ᱛᱩᱯᱩᱱ ᱢᱮ᱾ ᱛᱩᱯᱩᱱ ᱩᱱᱠᱤᱱ ᱨᱟᱠᱟᱵ ᱠᱚᱛᱮ ᱟᱢ ᱛᱩᱯᱩᱱ ᱢᱮ᱾ ᱟᱢ ᱛᱩᱯᱩᱱ ᱢᱮ, ᱮᱠᱫᱚᱢ ᱛᱮᱦᱮᱧ ᱫᱚ ᱟᱞᱚᱢ ᱤᱭᱟᱹᱭᱟ᱾ ᱟᱢ ᱜᱮ ᱛᱟᱞᱟᱨᱮ, ᱟᱢ ᱜᱮ ᱛᱟᱞᱟ ᱨᱮᱱ ᱦᱚᱲ, ᱟᱢ ᱜᱮ᱾ ᱤᱧ ᱫᱚ ᱥᱟᱭᱤᱰ᱾ ᱮᱭ ᱫᱟᱫᱟ, ᱛᱟᱦᱚᱞᱮ ᱟᱢ ᱢᱟᱲᱟᱝ ᱛᱮᱢ ᱛᱩᱯᱩᱭᱮᱱᱟ, ᱡᱩᱫᱤ ᱮᱠᱷᱚᱱ ᱟᱹᱣᱨᱤ ᱛᱩᱯᱩᱱᱟ? ᱵᱟᱝ, ᱤᱧ ᱫᱚ ᱫᱚᱨᱠᱟᱨ ᱠᱟᱱᱟ, ᱥᱟᱭᱤᱰ ᱨᱮ ᱫᱚᱨᱠᱟᱨ ᱠᱟᱱ ᱛᱟᱭᱟ᱾ ᱤᱧ ᱫᱚ ᱥᱟᱭᱤᱰ ᱨᱮ ᱫᱚᱨᱠᱟᱨ, ᱩᱱᱤ ᱫᱚ ᱞᱟᱥᱴ ᱨᱮ ᱩᱱᱤᱭᱟᱜ ᱠᱟᱹᱢᱤ᱾ ᱟᱨ ᱩᱱᱤ ᱫᱚ ᱱᱤᱝᱠᱟᱹ ᱠᱟᱛᱮ ᱜᱮ ᱛᱩᱯᱩᱱᱟ᱾ ᱵᱟᱭ ᱵᱷᱩᱲᱤᱭᱟ ᱪᱮ? ᱦᱮᱸ? ᱴᱷᱤᱠ ᱜᱮᱭᱟ᱾ ᱤᱧ ᱫᱚ ᱦᱟᱯᱮ, ᱤᱧ ᱫᱚ ᱦᱟᱯᱮ᱾ ᱢᱟ, ᱮᱭ ᱡᱮ ᱥᱚᱛᱭᱚ᱾ ᱦᱮᱸ᱾ ᱪᱮᱫ ᱧᱟᱢᱟ ᱠᱚ? সবাই চান করছে। ᱟᱢ ᱫᱚ ᱯᱷᱤᱴ ᱠᱟᱛᱮ ᱜᱮᱢ ᱫᱚᱦᱚ ᱠᱟᱫᱟ᱾ ᱦᱮᱸ᱾ ᱥᱟᱞᱟ᱾ ᱪᱚᱞᱚ᱾ ᱦᱩᱰᱤᱧ ᱫᱚ ᱛᱩᱯᱩᱱ ᱢᱮ᱾ ᱛᱩᱯᱩ, ᱛᱩᱯᱩ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱮᱢᱚᱱ ᱡᱟᱭᱜᱟ ᱨᱮ ᱵᱩᱡᱷᱟᱹᱣ ᱵᱟᱝ ᱧᱟᱢ᱾ ᱯᱟᱞᱴᱟ, ᱯᱟᱞᱴᱟ, ᱟᱢᱮᱢ ᱜᱚᱡ ᱞᱮᱠᱷᱟᱱ ᱤᱧ ᱟᱹᱜᱩ ᱢᱮᱭᱟ, ᱟᱨ ᱤᱧ ᱜᱚᱡ ᱞᱮᱠᱷᱟᱱ ᱟᱢ ᱟᱹᱜᱩ ᱢᱮᱭᱟ᱾ ᱟᱢᱤᱡ ᱜᱮᱛᱚ ᱜᱤᱫᱽᱨᱟᱹ ᱤᱧ ᱫᱚ᱾ ᱟᱹᱜᱩ ᱫᱚᱧ ᱟᱹᱜᱩ ᱢᱮᱭᱟ᱾ ᱞᱟᱦᱟ ᱨᱮᱜᱮ ᱦᱟᱥᱟ ᱠᱚᱫᱚ ᱚᱞᱟᱹᱧ ᱢᱮ᱾ ᱜᱚᱡ ᱠᱟᱛᱮ ᱟᱞᱚᱢ ᱚᱞᱤᱧᱟ, ᱡᱟ ᱥᱚᱢᱯᱚᱛᱤ ᱠᱚ ᱩᱫᱩᱜ ᱟᱹᱧ ᱢᱮ᱾ ᱪᱟᱵᱤ ᱵᱟᱹᱧ ᱫᱚᱦᱚ ᱞᱮᱠᱷᱟᱱ ᱫᱚ ᱤᱢᱟᱹᱧᱟ᱾ ᱚᱱᱟ ᱫᱚ ᱢᱩᱰᱨᱤ ᱜᱮᱭᱟ᱾ ᱦᱮᱞᱳ᱾ তাহলে তোর মাকে বল, হ্যাঁ, বুঝলি? আর তোকে রবিবার, কালকে সকালে নিয়ে যাবো। তুই ফোন করে বলে দে, ᱛᱩᱯᱩ ᱵᱟᱢ ᱫᱚᱦᱚ ᱞᱮᱠᱷᱟᱱ ᱟᱹᱰᱤ ᱪᱮᱦᱨᱟ ᱵᱩᱡᱷᱟᱹᱜ ᱠᱟᱱᱟ, ᱞᱟᱹᱭ ᱫᱟ᱾ ᱦᱮᱸ, ᱵᱷᱟᱜᱮ ᱪᱮᱦᱨᱟ ᱛᱚ ᱠᱷᱩᱵ ᱵᱷᱟᱜᱮ ᱵᱩᱡᱷᱟᱹᱜ ᱠᱟᱱᱟ᱾ ᱟᱹᱛᱩ ᱫᱚ ᱟᱨ ᱵᱟᱝ ᱵᱩᱡᱷᱟᱹᱜᱼᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾